ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱠᱚᱫᱚ ᱟᱞᱮ ᱵᱟᱹᱭᱦᱟᱹᱲ ᱨᱮᱱᱟᱜ ᱱᱚᱜᱼᱚᱭ ᱦᱩᱲᱩ, ᱱᱚᱣᱟ ᱫᱚ ᱟᱞᱮᱭᱟᱜ ᱦᱩᱲᱩ ᱠᱟᱱ ᱜᱮᱭᱟ᱾ ᱛᱚ ᱟᱯᱮ ᱯᱮ ᱢᱮᱛᱟᱫᱤᱧ ᱛᱟᱦᱮᱱᱟ ᱡᱮ ᱟᱯᱮ ᱡᱟᱭᱜᱟ ᱨᱮᱱᱟᱜ ᱵᱟᱹᱭᱦᱟᱹᱲ ᱩᱫᱩᱜ ᱞᱮᱢ, ᱛᱚ ᱚᱱᱟ ᱤᱭᱟᱹᱛᱮ ᱱᱚᱜᱼᱚᱭ ᱵᱟᱹᱭᱦᱟᱹᱲ ᱤᱧ ᱦᱮᱡ ᱠᱟᱱᱟ᱾ ᱟᱨ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱦᱟᱱᱮ ᱦᱟᱱᱠᱟᱛᱮ ᱱᱚᱣᱟ ᱠᱚᱫᱚ ᱡᱚᱛᱚ ᱟᱞᱮ ᱵᱟᱹᱭᱦᱟᱹᱲ ᱨᱮᱱᱟᱜ ᱦᱩᱲᱩ᱾ ᱟᱞᱮ ᱵᱟᱹᱭᱦᱟᱹᱲ ᱫᱚ ᱱᱤᱛᱚᱜ ᱵᱤᱞᱤᱜ ᱞᱟᱹᱜᱤᱫᱚᱜ ᱠᱟᱱᱟ ᱦᱩᱲᱩ ᱠᱚ ᱡᱚᱛᱚ, ᱟᱨ ᱟᱫᱚᱢ ᱠᱚᱫᱚ ᱦᱩᱲᱩ ᱠᱚ ᱜᱮᱫ ᱫᱟ᱾ ᱛᱚ ᱟᱯᱮ ᱵᱟᱹᱭᱦᱟᱹᱲ ᱨᱮᱱᱟᱜ, ᱟᱯᱮ ᱵᱷᱤᱭᱩᱣᱟᱨᱥ ᱠᱚ, ᱟᱯᱮ ᱠᱚᱧ ᱢᱮᱛᱟ ᱯᱮ ᱠᱟᱱᱟ, ᱟᱯᱮ ᱵᱟᱹᱭᱦᱟᱹᱲ ᱨᱮᱱᱟᱜ ᱦᱩᱲᱩ ᱠᱚ ᱪᱮᱫ ᱞᱮᱠᱟ ᱵᱤᱞᱤᱜ ᱠᱟᱱᱟ ᱥᱮ ᱵᱟᱝ, ᱫᱟᱭᱟ ᱠᱟᱛᱮ ᱠᱚᱢᱮᱱᱴ ᱨᱮᱯᱮ ᱞᱟᱹᱭᱟᱹᱧ ᱛᱟᱵᱚᱱᱟ᱾ ᱦᱮᱸ ᱮᱵᱷᱨᱤᱣᱟᱱ, ᱜᱩᱰ ᱢᱚᱨᱱᱤᱝ ᱡᱚᱛᱚ ᱠᱚ᱾ ᱜᱩᱰ ᱢᱚᱨᱱᱤᱝ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱟᱞᱟ ᱵᱟᱹᱭᱦᱟᱹᱲ ᱠᱷᱚᱱᱟᱜ ᱟᱯᱮ ᱠᱚ ᱵᱷᱤᱭᱩᱣᱟᱨᱥ ᱠᱚ ᱛᱟᱞᱟᱨᱮ ᱚᱠᱚᱭ ᱵᱟᱝ ᱢᱤᱫ ᱦᱚᱲᱮ ᱢᱮᱛᱟᱫᱤᱧ ᱛᱟᱦᱮᱱᱟ ᱡᱮ ᱟᱯᱮ ᱥᱮᱱᱟᱜ ᱵᱟᱹᱭᱦᱟᱹᱲ ᱩᱫᱩᱜ ᱞᱮᱢ᱾ ᱛᱚ ᱚᱱᱟ ᱤᱭᱟᱹᱛᱮ ᱱᱚᱜᱼᱚᱭ ᱤᱧ ᱥᱮᱛᱟᱜ ᱨᱮ ᱱᱤᱛᱚᱜ 8 ᱵᱟᱡᱟᱜ ᱜᱟᱱ ᱚᱠᱛᱚ ᱱᱚᱜᱼᱚᱭ ᱥᱮᱛᱟᱜ ᱨᱮ ᱵᱟᱹᱭᱦᱟᱹᱲ ᱥᱮᱫ ᱤᱧ ᱦᱮᱡ ᱠᱟᱱᱟ᱾ ᱟᱨ ᱛᱤᱦᱤᱧ ᱫᱚ Q&A ᱥᱤᱡᱚᱱ, ᱫᱮᱞᱟ ᱪᱟᱞᱟᱜ ᱛᱩᱞᱩᱡ᱾ ᱛᱤᱦᱤᱧ ᱫᱚ Q&A ᱥᱤᱡᱚᱱ, ᱟᱯᱮᱭᱟᱜ ᱠᱚᱢᱮᱱᱴᱥ ᱞᱮᱠᱟᱛᱮ ᱯᱮ ᱠᱩᱠᱞᱤ ᱟᱠᱟᱫᱤᱧ ᱠᱩᱭᱥᱚᱱᱥ ᱠᱚ ᱨᱮᱱᱟᱜ ᱮᱱᱥᱟᱨ ᱛᱤᱦᱤᱧᱟᱜ ᱵᱷᱤᱰᱤᱭᱳ ᱨᱮ ᱤᱧ ᱞᱟᱹᱭ ᱟᱸᱡᱚᱢ ᱵᱚᱱᱟ᱾ ᱛᱚᱵᱮ ᱵᱤᱱᱟᱹ ᱫᱮᱨᱤ ᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚᱵᱮ ᱛᱤᱦᱤᱧᱟᱜ Q&A video ᱨᱮᱱᱟᱜ ᱯᱷᱟᱨᱥᱴ ᱠᱩᱠᱞᱤ ᱫᱚ ᱵᱟᱯᱩᱱ ᱦᱮᱢᱵᱨᱚᱢ᱾ ᱵᱟᱯᱩᱱ ᱦᱮᱢᱵᱨᱚᱢ ᱤᱧᱮ ᱠᱩᱞᱤ ᱟᱠᱟᱫᱤᱧᱟᱹ, "ᱫᱟᱫᱟ, ᱟᱹᱵᱤᱱ ᱫᱚ ᱱᱚᱣᱟ ᱤᱭᱩᱴᱩᱵᱽ ᱨᱮ ᱪᱮᱫ ᱞᱟᱹᱜᱤᱫ ᱵᱮᱱ ᱦᱮᱡ ᱠᱟᱱᱟ? ᱯᱚᱭᱥᱟ ᱮᱱᱰ ᱯᱷᱮᱢᱟᱥ ᱚᱨ ᱨᱟᱹᱥᱠᱟᱹ ᱞᱟᱹᱜᱤᱫ?" ᱛᱚ ᱵᱚᱭᱦᱟ ᱵᱟᱯᱩᱱ ᱦᱮᱢᱵᱨᱚᱢ, ᱤᱧ ᱫᱚ ᱱᱚᱣᱟ ᱤᱭᱩᱴᱩᱵᱽ ᱨᱮ ᱦᱩᱭ ᱫᱟᱲᱮᱭᱟᱜ ᱠᱷᱟᱡ ᱯᱚᱭᱥᱟ ᱞᱟᱹᱜᱤᱫ ᱦᱚᱸᱧ ᱦᱮᱡ ᱠᱟᱱᱟ, ᱟᱨ ᱦᱩᱭ ᱫᱟᱲᱮᱭᱟᱜ ᱠᱷᱟᱡ ᱯᱷᱮᱢᱟᱥᱚᱜ ᱞᱟᱹᱜᱤᱫ ᱦᱚᱸ, ᱟᱨ ᱨᱟᱹᱥᱠᱟᱹ ᱞᱟᱹᱜᱤᱫ ᱤᱧ ᱦᱮᱡ ᱠᱟᱱᱟ ᱮᱠ ᱱᱟᱢᱵᱟᱨ ᱨᱮ᱾ ᱟᱨ ᱵᱟᱯᱩᱱ ᱦᱮᱢᱵᱨᱚᱢ ᱜᱮᱭ ᱠᱩᱞᱤ ᱠᱟᱫᱤᱧᱟ, ᱢᱤᱫ ᱫᱷᱟᱣ ᱵᱮᱱ ᱞᱟᱹᱭᱟ ᱵᱞᱚᱜᱽᱥ ᱟᱨ ᱢᱤᱫ ᱫᱷᱟᱣ ᱵᱮᱱ ᱞᱟᱹᱭᱟ ᱨᱤᱵᱷᱤᱭᱩ, ᱟᱨᱦᱚᱸ ᱴᱮᱠᱱᱤᱠᱮᱞ ᱵᱷᱤᱰᱤᱭᱳ᱾ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱟᱹᱲᱤᱥ ᱟᱞᱚᱵᱮᱱ ᱵᱩᱡᱷᱟᱹᱣᱟ᱾ ᱛᱚ ᱠᱟᱛᱷᱟ ᱫᱚ ᱱᱚᱣᱟ ᱠᱟᱱ ᱜᱮᱭᱟ ᱡᱮ ᱡᱚᱠᱷᱚᱱ ᱤᱧᱟᱹᱜ ᱪᱮᱱᱮᱞ ᱵᱟᱝ ᱢᱚᱱᱤᱴᱟᱭᱤᱡᱽ ᱠᱟᱱ ᱛᱟᱦᱮᱱᱟ, ᱛᱚ ᱩᱱ ᱚᱠᱛᱮ ᱨᱮ ᱤᱧ, ᱦᱮᱸ, ᱚᱱᱠᱟ ᱴᱮᱠᱱᱤᱠᱮᱞ ᱵᱷᱤᱰᱤᱭᱳ ᱠᱚᱧ ᱵᱮᱱᱟᱣᱮᱫ ᱠᱟᱱ ᱛᱟᱦᱮᱱᱟ ᱥᱮ ᱚᱱᱠᱟ ᱤᱞᱮᱠᱴᱨᱚᱱᱤᱠ ᱜᱮᱡᱮᱴᱥ ᱨᱮᱱᱟᱜ ᱨᱤᱵᱷᱤᱭᱩᱥ ᱠᱚᱧ ᱩᱫᱩᱜ ᱟᱯᱮ ᱠᱟᱱ ᱛᱟᱦᱮᱱᱟ᱾ ᱢᱮᱱᱠᱷᱟᱱ ᱡᱚᱠᱷᱚᱱ ᱪᱮᱱᱮᱞ ᱢᱚᱱᱤᱴᱟᱭᱤᱡᱽ ᱮᱱᱟ, ᱱᱤᱛ ᱠᱷᱚᱡ ᱫᱚ ᱱᱚᱣᱟ SM blogs channel ᱨᱮᱫᱚ ᱠᱷᱟᱹᱞᱤ ᱵᱞᱚᱜᱽ ᱯᱮ ᱧᱮᱞ ᱫᱟᱲᱮᱭᱟᱜᱼᱟ᱾ ᱦᱟᱱᱛᱮ ᱱᱟᱛᱮᱧ ᱪᱟᱞᱟᱜᱼᱟ ᱦᱟᱸᱜ, ᱟᱯᱮ ᱠᱚ ᱞᱟᱹᱜᱤᱫ ᱛᱮ ᱢᱤᱫ ᱵᱞᱚᱜᱽ ᱢᱚᱡᱽ ᱢᱚᱡᱽ ᱤᱧ ᱵᱮᱱᱟᱣ ᱟᱹᱜᱩᱭᱟ᱾ ᱚᱱᱟ ᱤᱭᱟᱹᱛᱮ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ ᱡᱚᱛᱚ ᱠᱚ᱾ ᱛᱚ ᱱᱚᱣᱟ ᱵᱷᱤᱰᱤᱭᱳ ᱨᱮᱱᱟᱜ ᱥᱮᱠᱮᱱᱰ ᱠᱩᱭᱥᱚᱱ ᱫᱚ ᱠᱟᱱᱟ ᱥᱟᱞᱠᱩ ᱢᱟᱹᱡᱷᱤ ᱟᱨ ᱴᱷᱟᱠᱩᱨ ᱢᱟᱨᱰᱤ ᱠᱚᱲᱟ ᱟᱨ ᱨᱟᱡᱟ ᱪᱚᱬᱮ, ᱩᱱᱠᱩ ᱠᱚ ᱠᱩᱞᱤ ᱠᱟᱫᱤᱧᱟ, ᱟᱹᱵᱤᱱ ᱫᱚ ᱚᱠᱟᱨᱮᱱ ᱠᱟᱱᱟ ᱵᱤᱱ? ᱥᱟᱞᱠᱩ ᱢᱟᱹᱡᱷᱤ, ᱴᱷᱟᱠᱩᱨ ᱢᱟᱨᱰᱤ ᱠᱚᱲᱟ ᱟᱨ ᱨᱟᱡᱟ ᱪᱚᱬᱮ᱾ ᱤᱧ ᱫᱚ ᱠᱚᱠᱲᱟᱡᱷᱟᱲ ᱡᱤᱞᱟᱹ ᱨᱮᱱᱟᱜ ᱟᱢᱜᱩᱲᱤ ᱨᱮᱱ ᱠᱟᱹᱱᱟᱹᱧ, ᱟᱥᱟᱢ ᱨᱮᱱ᱾ ᱛᱚᱵᱮ ᱛᱮᱥᱟᱨᱟᱜ ᱠᱩᱠᱞᱤ ᱫᱚ ᱜᱮᱢ ᱞᱟᱵᱟᱨ ZZ ᱠᱩᱞᱤ ᱠᱟᱫᱤᱧᱟ ᱡᱮ ᱟᱹᱛᱩ ᱧᱩᱛᱩᱢ ᱞᱟᱹᱭ ᱵᱮᱱ, I am from Assam. ᱤᱧᱟᱹᱜ ᱟᱹᱛᱩ ᱧᱩᱛᱩᱢ ᱫᱚ ᱠᱚᱠᱲᱟᱡᱷᱟᱲ ᱡᱤᱞᱟᱹ ᱨᱮᱱᱟᱜ ᱟᱢᱜᱩᱲᱤ ᱨᱮᱱᱟᱜ ᱟᱹᱛᱩ ᱫᱚ ᱠᱟᱱᱟ ᱫᱚᱞᱡᱷᱚᱨᱟ᱾ ᱟᱨ ᱟᱢᱜᱩᱲᱤ ᱫᱚ ᱱᱚᱝᱠᱟ ᱢᱤᱫᱴᱮᱱ ᱟᱞᱮᱭᱟᱜ ᱮᱨᱤᱭᱟ ᱠᱟᱱᱟ᱾ ᱛᱚ ᱱᱚᱣᱟ ᱵᱷᱤᱰᱤᱭᱳ ᱨᱮᱱᱟᱜ 4 ᱱᱟᱢᱵᱟᱨ ᱠᱩᱠᱞᱤ ᱫᱚ ᱱᱤᱭᱩ ᱴᱮᱠ ᱥᱟᱱᱛᱟᱞᱤ ᱠᱩᱠᱞᱤ ᱠᱟᱫᱤᱧᱟ, "ᱫᱟᱫᱟ, ᱟᱯᱠᱟ ᱴᱮᱠ ᱪᱮᱱᱮᱞ ᱭᱟ ᱵᱷᱞᱚᱜᱽ?" ᱛᱚ ᱱᱤᱭᱩ ᱴᱮᱠ ᱥᱟᱱᱛᱟᱞᱤ, ᱤᱧᱟᱹᱜ ᱫᱚ ᱵᱷᱞᱚᱜᱽ ᱪᱮᱱᱮᱞ ᱠᱟᱱᱟ᱾ ᱟᱨ 5 ᱱᱟᱢᱵᱟᱨ ᱠᱩᱠᱞᱤ ᱫᱚ ᱮᱥ ᱯᱷᱚᱨ ᱥᱟᱱᱛᱟᱞᱤ, "ᱵᱚᱭᱦᱟ, ᱜᱩᱣᱟᱦᱟᱴᱤ ᱠᱷᱚᱱ ᱛᱤᱱᱟᱹᱜ ᱥᱟᱺᱜᱤᱧ ᱟᱯᱮ ᱚᱲᱟᱜ ᱫᱚ ᱞᱟᱹᱭ ᱢᱮ?" ᱮᱥ ᱯᱷᱚᱨ ᱥᱟᱱᱛᱟᱞᱤ, ᱜᱩᱣᱟᱦᱟᱴᱤ ᱠᱷᱚᱱ ᱟᱞᱮ ᱚᱲᱟᱜ ᱫᱚ ᱞᱟᱜᱽᱵᱷᱟᱜᱽ 230 ᱠᱤᱞᱳᱢᱤᱴᱟᱨᱥ ᱜᱟᱱ ᱦᱩᱭᱩᱜᱼᱟ᱾ ᱟᱨ 6 ᱱᱟᱢᱵᱟᱨ ᱠᱩᱠᱞᱤ ᱫᱚ ᱞᱳᱦᱤᱛ ᱢᱟᱨᱰᱤ, "ᱟᱯᱚᱱᱟᱨ ᱪᱮᱱᱮᱞ ᱴᱩ ᱢᱚᱱᱤᱴᱟᱭᱤᱡᱽ ᱦᱩᱭᱥᱮᱱᱮ ᱫᱟᱫᱟ?" ᱞᱳᱦᱤᱛ ᱢᱟᱨᱰᱤ, ᱦᱮᱸ, ᱤᱧᱟᱹᱜ ᱪᱮᱱᱮᱞ ᱫᱚ ᱢᱚᱱᱤᱴᱟᱭᱤᱡᱽ ᱮᱱᱟ ᱱᱤᱛᱚᱜ᱾ ᱛᱚᱵᱮ ᱱᱚᱣᱟ ᱵᱷᱤᱰᱤᱭᱳ ᱨᱮᱱᱟᱜ 7 ᱱᱟᱢᱵᱟᱨ ᱠᱩᱠᱞᱤ ᱫᱚ ᱠᱟᱵᱤᱨ ᱵᱮᱴᱟ ᱟᱨ ᱥᱱᱮᱦᱟ ᱴᱩᱰᱩ, ᱠᱟᱵᱤᱨ ᱵᱮᱴᱟ ᱟᱨ ᱥᱱᱮᱦᱟ ᱴᱩᱰᱩ ᱠᱤᱱ ᱠᱩᱞᱤ ᱠᱟᱫᱤᱧᱟ, "ᱪᱮᱫ ᱞᱮᱠᱟ ᱢᱮᱱᱟᱢᱟ ᱫᱟ?" ᱛᱚ ᱤᱧ ᱫᱚ ᱟᱹᱰᱤ ᱱᱟᱯᱟᱭ, ᱟᱹᱰᱤ ᱡᱷᱟᱠᱟᱥ ᱢᱤᱱᱟᱹᱧᱟ᱾ ᱟᱵᱮᱱ ᱜᱮ ᱪᱮᱫ ᱞᱮᱠᱟ ᱢᱮᱱᱟᱜ ᱵᱮᱱᱟ, ᱥᱱᱮᱦᱟ ᱴᱩᱰᱩ ᱟᱨ ᱠᱟᱵᱤᱨ ᱵᱮᱴᱟ? ᱞᱟᱹᱭ ᱵᱮᱱ ᱫᱟᱭᱟ ᱠᱟᱛᱮ᱾ ᱟᱨ 8 ᱱᱟᱢᱵᱟᱨ ᱠᱩᱠᱞᱤ ᱫᱚ ᱥᱟᱱᱛᱟᱞᱤ ᱴᱮᱠᱱᱤᱠᱮᱞ, ᱱᱩᱭ ᱠᱩᱠᱞᱤ ᱠᱟᱫᱤᱧᱟ, "ᱫᱟᱫᱟ, ᱤᱭᱩᱴᱩᱵᱽ ᱪᱮᱱᱮᱞ ᱵᱮᱱᱟᱣ ᱨᱮ ᱢᱳᱵᱟᱭᱤᱞ ᱛᱮ ᱜᱟᱱᱚᱜᱼᱟ ᱥᱮ ᱵᱟᱝᱠᱷᱟᱱ ᱠᱚᱢᱯᱤᱭᱩᱴᱟᱨ ᱤᱧ ᱦᱟᱛᱟᱣᱟ?" ᱛᱚ ᱥᱟᱱᱛᱟᱞᱤ ᱴᱮᱠᱱᱤᱠᱮᱞ, ᱤᱭᱩᱴᱩᱵᱽ ᱪᱮᱱᱮᱞ ᱵᱮᱱᱟᱣ ᱞᱟᱹᱜᱤᱫ ᱫᱚ ᱡᱟᱦᱟᱱ ᱠᱚᱢᱯᱤᱭᱩᱴᱟᱨ ᱢᱮᱱᱟᱜ ᱛᱟᱢ ᱠᱷᱟᱡ ᱢᱟ ᱟᱹᱰᱤ ᱢᱚᱡᱽ, ᱢᱮᱱᱠᱷᱟᱱ ᱡᱩᱫᱤ ᱵᱟᱹᱱᱩᱜ ᱛᱟᱢ ᱠᱷᱟᱡ ᱠᱚᱢᱯᱤᱭᱩᱴᱟᱨ ᱛᱟᱦᱮᱱ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱟᱢᱟᱜ ᱡᱩᱫᱤ ᱢᱤᱫᱴᱮᱱ ᱱᱚᱝᱠᱟᱱ ᱥᱢᱟᱨᱴᱯᱷᱳᱱ ᱛᱟᱦᱮᱱ ᱠᱷᱟᱡ ᱜᱮ ᱟᱢᱟᱜ ᱤᱭᱩᱴᱩᱵᱽ ᱪᱮᱱᱮᱞ ᱵᱮᱱᱟᱣ ᱠᱟᱛᱮ ᱟᱢ ᱤᱭᱩᱴᱩᱵᱽ ᱨᱮ ᱵᱷᱤᱰᱤᱭᱳ ᱟᱯᱞᱳᱰ ᱠᱟᱛᱮ ᱤᱭᱩᱴᱩᱵᱽ ᱠᱷᱚᱱᱟᱜ ᱯᱚᱭᱥᱟᱢ ᱤᱱᱠᱟᱢ ᱫᱟᱲᱮᱭᱟᱜᱼᱟ᱾ ᱛᱚᱵᱮ ᱱᱤᱛᱚᱜ ᱱᱚᱣᱟ ᱵᱷᱤᱰᱤᱭᱳ ᱨᱮᱱᱟᱜ 9 ᱱᱟᱢᱵᱟᱨ ᱠᱩᱠᱞᱤ ᱫᱚ ᱥᱩᱥᱤᱞ ᱢᱩᱨᱢᱩ, ᱵᱚᱭᱦᱟ ᱥᱩᱥᱤᱞ ᱢᱩᱨᱢᱩ ᱤᱧᱮ ᱠᱩᱞᱤ ᱠᱟᱫᱤᱧᱟ, "ᱫᱟᱫᱟ, ᱤᱧ ᱵᱟᱰᱟᱭ ᱥᱟᱱᱟᱭᱮᱫᱤᱧᱟ, ᱴᱨᱮᱵᱷᱮᱞᱟᱨ ᱟᱨ ᱴᱩᱨᱤᱥᱴ ᱫᱚ ᱪᱮᱫ ᱞᱮᱠᱟᱱ ᱠᱚ ᱢᱮᱛᱟᱣ ᱠᱚᱣᱟ?" ᱛᱚ ᱥᱩᱥᱤᱞ ᱢᱩᱨᱢᱩ ᱵᱚᱭᱦᱟ, ᱟᱹᱰᱤ ᱛᱮ ᱟᱹᱰᱤ ᱤᱢᱯᱚᱨᱴᱮᱱᱴ ᱠᱩᱭᱥᱚᱱ᱾ ᱴᱨᱮᱵᱷᱮᱞᱟᱨ ᱟᱨ ᱴᱩᱨᱤᱥᱴ ᱫᱚ ᱪᱮᱫ ᱞᱮᱠᱟᱱ ᱠᱚ ᱢᱮᱛᱟᱣ ᱠᱚᱣᱟ? ᱢᱮᱱᱠᱷᱟᱱ ᱤᱧ ᱫᱚ ᱤᱱᱟᱹᱜ ᱞᱟᱹᱴᱩ ᱤᱭᱩᱴᱩᱵᱟᱨ ᱤᱧ ᱵᱟᱝ ᱠᱟᱱᱟ, ᱤᱱᱟᱹᱜ ᱦᱟᱨᱰ ᱦᱟᱨᱰ ᱠᱩᱭᱥᱚᱱ ᱟᱞᱚᱯᱮ ᱠᱩᱞᱤᱭᱤᱧᱟ᱾ ᱢᱮᱱᱠᱷᱟᱱ ᱮᱱᱦᱚᱸ ᱤᱧ ᱵᱟᱰᱟᱭ ᱞᱮᱠᱟᱛᱮᱧ ᱞᱟᱹᱭ ᱯᱮᱭᱟ ᱡᱮ ᱴᱨᱮᱵᱷᱮᱞᱟᱨ ᱫᱚ ᱩᱱᱠᱩ ᱠᱚ ᱢᱮᱛᱟᱣ ᱠᱚᱣᱟ ᱚᱠᱚᱭ ᱫᱚ ᱢᱤᱫᱴᱮᱱ ᱟᱹᱱᱟᱹᱲᱤ ᱡᱟᱭᱜᱟ ᱪᱟᱞᱟᱜ ᱠᱟᱛᱮ ᱚᱸᱰᱮ ᱡᱟᱭᱜᱟ ᱨᱮᱱᱟᱜ ᱠᱟᱞᱪᱟᱨ, ᱚᱸᱰᱮᱱᱟᱜ ᱦᱤᱥᱴᱨᱤ ᱵᱟᱰᱟᱭ ᱥᱟᱱᱟ ᱠᱚᱣᱟ, ᱛᱚ ᱩᱱᱠᱩ ᱜᱮᱠᱚ ᱢᱮᱛᱟᱣ ᱠᱚᱣᱟ ᱴᱨᱮᱵᱷᱮᱞᱟᱨ᱾ ᱟᱨ ᱴᱩᱨᱤᱥᱴ ᱠᱚᱫᱚ ᱩᱱᱠᱩ ᱠᱚ ᱢᱮᱛᱟᱣ ᱠᱚᱣᱟ ᱢᱤᱫᱴᱮᱱ ᱟᱹᱱᱟᱹᱲᱤ ᱡᱟᱭᱜᱟ ᱪᱟᱞᱟᱣ ᱠᱟᱛᱮ ᱚᱸᱰᱮ ᱨᱤᱞᱮᱠᱥᱚᱜ ᱥᱟᱱᱟ ᱠᱚᱣᱟ, ᱚᱸᱰᱮᱱᱟᱜ ᱡᱚᱢ ᱧᱩ ᱥᱟᱶ ᱥᱟᱶᱛᱮ ᱚᱸᱰᱮ ᱛᱟᱦᱮᱸ, ᱛᱚ ᱩᱱᱠᱩ ᱜᱮᱠᱚ ᱢᱮᱛᱟᱣ ᱠᱚᱣᱟ ᱴᱩᱨᱤᱥᱴ᱾ ᱴᱨᱮᱵᱷᱮᱞᱟᱨ ᱫᱚ ᱡᱮᱞᱮᱠᱟ ᱢᱤᱫᱴᱮᱱ ᱟᱹᱱᱟᱹᱲᱤ ᱡᱟᱭᱜᱟ ᱪᱟᱞᱟᱣ ᱠᱟᱛᱮ ᱚᱸᱰᱮᱱᱟᱜ ᱦᱤᱥᱴᱨᱤ ᱯᱞᱟᱥ ᱚᱸᱰᱮᱱᱟᱜ ᱠᱟᱞᱪᱟᱨ ᱵᱟᱰᱟᱭ ᱡᱚᱝ ᱥᱟᱱᱟ ᱠᱚᱣᱟ, ᱚᱸᱰᱮᱱᱟᱜ ᱡᱟᱭᱜᱟ ᱠᱚ ᱮᱠᱥᱯᱤᱨᱤᱭᱮᱱᱥᱟ᱾ ᱟᱨ ᱴᱩᱨᱤᱥᱴ ᱠᱚᱫᱚ ᱚᱠᱚᱭ ᱫᱚ ᱚᱸᱰᱮ ᱪᱟᱞᱟᱣ ᱠᱟᱛᱮ ᱨᱤᱞᱮᱠᱥᱚᱜ ᱥᱟᱱᱟ ᱠᱚᱣᱟ, ᱛᱚ ᱩᱱᱠᱩ ᱜᱮᱠᱚ ᱢᱮᱛᱟᱣ ᱠᱚᱣᱟ ᱴᱩᱨᱤᱥᱴ ᱟᱨ ᱴᱨᱮᱵᱷᱮᱞᱟᱨ᱾ ᱛᱚᱵᱮ ᱱᱤᱛᱚᱜ ᱱᱚᱣᱟ ᱵᱷᱤᱰᱤᱭᱳ ᱨᱮᱱᱟᱜ ᱞᱟᱥᱴ ᱨᱮ ᱥᱟᱱᱛᱟᱞᱤ ᱠᱤᱰᱥ, ᱟᱨ ᱮᱢ ᱵᱤ ᱢᱩᱨᱢᱩ, ᱥᱩᱥᱢᱤ ᱢᱩᱨᱢᱩ, ᱨᱟᱡᱟ ᱫᱟᱫᱟ ᱟᱨ A to Z ᱵᱚᱭ ᱟᱨ ᱢᱟᱨᱰᱤ ᱵᱷᱟᱭ, ᱥᱟᱱᱛᱟᱞᱤ ᱠᱤᱰᱥ RM, B Murmu, ᱥᱩᱥᱢᱤ ᱢᱩᱨᱢᱩ, ᱨᱟᱡᱟ ᱫᱟᱫᱟ, A to Z ᱵᱚᱭ ᱟᱨ ᱢᱟᱨᱰᱤ ᱵᱷᱟᱭ, ᱱᱩᱠᱩ ᱟᱯᱮ ᱡᱚᱛᱚ ᱦᱚᱲ ᱯᱮ ᱢᱮᱱ ᱠᱟᱣᱫᱤᱧᱟ, "ᱫᱟᱫᱟ, ᱟᱢᱟᱜ ᱱᱟᱢᱵᱟᱨ ᱮᱢᱟᱞᱮᱢ, ᱟᱢᱟᱜ ᱯᱷᱳᱱ ᱱᱟᱢᱵᱟᱨ᱾" ᱛᱚ ᱱᱚᱣᱟ ᱵᱷᱤᱰᱤᱭᱳ ᱨᱮ ᱤᱧ ᱵᱟᱹᱧ ᱮᱢ ᱫᱟᱲᱮᱭᱟᱯᱮᱭᱟ᱾ ᱢᱤᱫᱴᱮᱡ ᱠᱟᱹᱢᱤ ᱯᱮ, ᱟᱯᱮ FB ᱨᱮ, ᱯᱷᱮᱥᱵᱩᱠ ᱨᱮ ᱪᱟᱞᱟᱣ ᱠᱟᱛᱮ ᱤᱧᱟᱹᱜ ᱧᱩᱛᱩᱢ ᱥᱟᱨᱪ ᱯᱮ, ᱥᱩᱠᱩᱢᱟᱨ ᱴᱩᱰᱩ᱾ ᱯᱷᱟᱥᱴ ᱨᱮᱜᱮ ᱯᱟᱥᱮᱡ ᱤᱧᱟᱹᱜ ᱧᱩᱛᱩᱢ ᱯᱮ ᱧᱟᱢᱟ, ᱟᱨ ᱚᱱᱟ ᱠᱟᱱ ᱜᱮᱭᱟ ᱤᱧᱟᱹᱜ FB, ᱟᱨ ᱚᱸᱰᱮ ᱯᱮ ᱢᱮᱥᱮᱡᱽ ᱫᱟᱲᱮᱭᱟᱜᱼᱟ᱾ ᱟᱨ ᱚᱱᱟ ᱤᱧᱟᱹᱜ FB ᱨᱮ ᱟᱯᱮ ᱢᱮᱥᱮᱡᱽ ᱯᱮ, ᱢᱮᱥᱮᱡᱽ ᱛᱮᱵᱚᱱ ᱜᱟᱞᱢᱟᱨᱟᱜᱼᱟ᱾ ᱡᱟᱹᱥᱛᱤ ᱡᱟᱹᱥᱛᱤ ᱠᱷᱟᱡ FB ᱨᱮᱜᱮ ᱤᱧ ᱤᱧᱟᱹᱜ ᱱᱟᱢᱵᱟᱨᱤᱧ ᱮᱢᱟ ᱯᱮᱭᱟ᱾ ᱛᱚ ᱱᱤᱛᱚᱜ ᱫᱚ ᱞᱟᱥᱴ ᱨᱮ ᱢᱤᱫᱴᱮᱡ ᱠᱟᱛᱷᱟ, ᱩᱲᱤᱥᱥᱟ ᱠᱷᱚᱱ ᱚᱠᱚᱭᱴᱟᱜ ᱵᱟᱝ ᱢᱚᱡᱽ ᱛᱮᱫᱚ ᱵᱟᱹᱧ ᱫᱤᱥᱟᱹᱭᱮᱫᱟ, ᱩᱲᱤᱥᱥᱟ ᱠᱷᱚᱱ ᱢᱤᱫᱴᱮᱱ ᱵᱚᱭᱦᱟᱭ ᱠᱚᱢᱮᱱᱴ ᱫᱤᱧ ᱛᱟᱦᱮᱱᱟ ᱡᱮ ᱟᱯᱮ ᱫᱤᱥᱚᱢ ᱨᱮᱱᱟᱜ ᱪᱟᱥᱟ ᱦᱩᱲᱩ ᱵᱟᱲᱜᱮ ᱩᱫᱩᱜ ᱟᱞᱮ ᱢᱮ᱾ ᱛᱚ ᱱᱤᱛᱚᱜ ᱫᱚ ᱤᱧ ᱟᱪᱪᱷᱟᱧ ᱩᱫᱩᱜ ᱯᱮᱭᱟ ᱟᱞᱮ ᱵᱟᱹᱭᱦᱟᱹᱲ ᱨᱮᱱᱟᱜ ᱪᱟᱥᱟ ᱦᱩᱲᱩ ᱠᱚ᱾ ᱛᱚ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱫᱚ ᱟᱞᱮ ᱵᱟᱹᱭᱦᱟᱹᱲ ᱨᱮᱱᱟᱜ ᱪᱟᱥᱟ ᱦᱩᱲᱩ ᱠᱚ ᱠᱟᱱᱟ᱾ ᱱᱚᱜᱼᱚᱭ ᱱᱤᱛᱚᱜ ᱫᱚ ᱵᱤᱞᱤ ᱥᱮᱫ ᱜᱮ ᱪᱟᱞᱟᱜ ᱠᱟᱱᱟ ᱡᱚᱛᱚ ᱦᱩᱲᱩ᱾ ᱱᱚᱣᱟ ᱢᱤᱫᱴᱮᱱ ᱣᱟᱞ ᱵᱟᱹᱭᱦᱟᱹᱲ ᱨᱮᱱᱟᱜ ᱦᱩᱲᱩ ᱡᱚᱛᱚ ᱜᱮ ᱵᱤᱞᱤ ᱥᱮᱫ ᱪᱟᱞᱟᱜ ᱠᱟᱱᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱡᱚᱛᱚ ᱵᱤᱞᱤᱜ ᱠᱟᱱᱟ ᱦᱟᱸᱜ᱾ ᱱᱤᱛᱚᱜ ᱫᱚ ᱟᱨ 2-3 ᱫᱤᱱ ᱛᱟᱭᱚᱢ ᱠᱚ ᱜᱮᱫᱟ᱾ ᱟᱨ ᱡᱚᱛᱚ ᱦᱚᱲ ᱜᱮ ᱞᱟᱹᱭ ᱛᱟᱵᱚᱱ ᱯᱮ, ᱟᱯᱮ ᱥᱮᱫ ᱪᱮᱫ ᱞᱮᱠᱟ ᱦᱩᱲᱩ ᱠᱚ ᱵᱤᱞᱤᱜ ᱠᱟᱱᱟ ᱥᱮ ᱵᱟᱝ, ᱥᱮ ᱟᱹᱣᱨᱤᱭᱟᱜᱼᱟ, ᱥᱮ ᱯᱮ ᱜᱮᱫ ᱵᱟᱲᱟ ᱠᱮᱫᱟ? ᱫᱟᱭᱟ ᱠᱟᱛᱮ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾